ᱠᱟᱹᱱᱟᱹᱧ, ᱯᱟᱹᱴᱷᱩᱣᱟᱹ ᱠᱚ ᱢᱮᱱᱫᱟ, "ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ", ᱡᱩᱣᱟᱹᱱ ᱠᱚᱦᱚᱸ, ᱩᱱᱠᱩ ᱦᱚᱸᱠᱚ ᱢᱮᱱᱫᱟ, "ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ᱾" ᱛᱚ ᱥᱟᱹᱨᱤ ᱫᱷᱚᱨᱚᱢ ᱦᱚᱲ ᱢᱮᱱ ᱞᱮᱱᱠᱷᱟᱱ ᱫᱚ ᱟᱭᱰᱮᱱᱴᱤᱯᱷᱤᱠᱮᱥᱚᱱ ᱪᱮᱫ, ᱟᱵᱚᱣᱟᱜ ᱟᱪᱟᱨ ᱟᱪᱚᱨᱚᱱ ᱪᱮᱫ, ᱱᱚᱣᱟ ᱟᱵᱚ ᱫᱚ ᱱᱚᱣᱟ ᱥᱚᱢᱟᱡᱽ ᱨᱮ ᱟᱵᱚ ᱴᱷᱮᱱ ᱢᱟ ᱦᱮᱸᱜᱮ, ᱪᱷᱟᱹᱛᱤᱠ ᱡᱟᱹᱛᱤ ᱴᱷᱮᱱ ᱦᱚᱸ ᱟᱵᱚ ᱫᱚ ᱩᱫᱩᱜ ᱥᱚᱫᱚᱨ ᱦᱩᱭᱩᱜ ᱛᱟᱵᱚᱱᱟ᱾ ᱵᱤᱥᱮᱥ ᱠᱚᱨᱮ ᱯᱟᱹᱴᱷᱩᱣᱟᱹ ᱠᱚ ᱥᱠᱩᱞ ᱠᱚᱞᱮᱡᱽ ᱠᱚᱨᱮ ᱪᱮᱫ ᱧᱮᱞ ᱦᱩᱭ ᱠᱟᱱᱟ ᱡᱮ ᱟᱵᱚ ᱫᱚ ᱡᱟᱸᱜᱟ ᱡᱚᱴᱮᱫ ᱠᱟᱛᱮ ᱢᱟᱪᱮᱫ ᱠᱚᱵᱚᱱ, ᱯᱨᱚᱯᱷᱮᱥᱟᱨ ᱠᱚᱵᱚᱱ ᱡᱚᱦᱟᱨ ᱟᱠᱚᱣᱟ᱾ ᱵᱟᱝᱟ ᱯᱟᱹᱴᱷᱩᱣᱟᱹ ᱠᱚ, ᱡᱩᱣᱟᱹᱱ ᱵᱟᱹᱵᱩ ᱢᱟᱹᱭ ᱛᱟᱠᱚ, ᱟᱵᱚᱣᱟᱜ ᱴᱨᱮᱰᱤᱥᱚᱱᱟᱞ ᱡᱟᱦᱟᱸ ᱡᱚᱦᱟᱨ, ᱡᱚᱲ ᱛᱤ ᱛᱮ ᱵᱟᱹᱵᱩ ᱛᱟᱠᱚ ᱫᱚ ᱟᱨ ᱵᱤᱴᱤ ᱛᱟᱠᱚ ᱫᱚ ᱡᱚᱲ ᱛᱤ ᱛᱮ ᱚᱛ ᱡᱚᱯᱚᱜ ᱠᱟᱛᱮ ᱡᱚᱦᱟᱨ, ᱡᱟᱸᱜᱟ ᱫᱚ ᱛᱤᱥ ᱦᱚᱸ ᱵᱟᱝ᱾ ᱛᱤᱨᱮ ᱡᱟᱸᱜᱟ ᱟᱵᱚ ᱵᱚᱱ ᱡᱚᱴᱮᱫᱟ? ᱡᱚᱠᱷᱚᱱ ᱟᱵᱚ ᱱᱤᱡᱮ ᱵᱚᱱ ᱠᱟᱹᱭᱟ, ᱩᱱ ᱥᱚᱢᱚᱭ ᱟᱵᱚ ᱫᱚ ᱤᱠᱟᱹ ᱠᱚᱭ ᱡᱚᱝ ᱞᱟᱹᱜᱤᱫ ᱡᱟᱸᱜᱟ ᱵᱚᱱ ᱡᱚᱴᱮᱫᱟ᱾ ᱱᱚᱣᱟ ᱴᱨᱮᱰᱤᱥᱚᱱᱟᱞ ᱟᱵᱚ ᱵᱚᱡᱟᱭ ᱫᱚᱦᱚ ᱦᱩᱭᱩᱜ ᱛᱟᱵᱚᱱᱟ᱾ ᱡᱟᱦᱟᱸ ᱛᱤᱱᱟᱹᱜ ᱯᱨᱚᱯᱷᱮᱥᱟᱨ, ᱚᱯᱷᱤᱥᱟᱨ, ᱢᱚᱱᱛᱨᱤ ᱜᱮ ᱦᱩᱭᱩᱜ, ᱡᱟᱦᱟᱸᱭ ᱜᱮ ᱦᱩᱭᱩᱜ, ᱛᱤᱥ ᱠᱟᱱ ᱛᱤᱥ ᱜᱮ ᱵᱤᱴᱤ ᱛᱟᱠᱚ, ᱵᱟᱹᱵᱩ ᱛᱟᱠᱚ, ᱯᱟᱹᱴᱷᱩᱣᱟᱹ ᱢᱟᱹᱭ ᱠᱚ, ᱟᱯᱮ ᱫᱚ ᱡᱟᱸᱜᱟ ᱟᱞᱚᱯᱮ ᱡᱚᱴᱮᱫᱟ ᱵᱤᱱ ᱫᱳᱥ ᱛᱮᱫᱚ᱾ ᱟᱨ ᱪᱮᱫ ᱧᱮᱞ ᱦᱩᱭᱩᱜᱼᱟ? ᱵᱤᱥᱮᱥ ᱠᱚᱨᱮ ᱵᱟᱹᱵᱩ ᱛᱟᱠᱚ, ᱟᱵᱚ ᱫᱚ ᱟᱵᱚᱣᱟᱜ ᱯᱟᱲᱦᱟᱜ ᱨᱩᱢ ᱠᱚᱨᱮ ᱦᱟᱱᱮ ᱥᱚᱨᱚᱥᱚᱛᱤ ᱵᱚᱸᱜᱟ ᱠᱚᱦᱚᱸ ᱵᱚᱱ ᱟᱠᱟ ᱫᱚᱦᱚ ᱠᱟᱠᱚ ᱜᱮᱭᱟ, ᱥᱮᱛᱟᱜ ᱟᱹᱭᱩᱵ ᱟᱵᱚ ᱩᱱᱠᱩ ᱵᱚᱱ ᱫᱷᱩᱯ ᱫᱷᱩᱱᱟᱹᱣ ᱟᱠᱚᱣᱟ᱾ ᱱᱚᱣᱟ ᱦᱚᱸ ᱟᱵᱚ ᱫᱚ ᱥᱟᱹᱨᱤ ᱫᱷᱚᱨᱚᱢ ᱨᱮᱭᱟᱜ ᱴᱮᱱᱰᱮᱱᱥᱤ ᱫᱚ ᱵᱟᱝ ᱠᱟᱱᱟ, ᱱᱚᱣᱟ ᱫᱚ ᱪᱷᱟᱹᱛᱤᱠ ᱡᱟᱹᱛᱤᱭᱟᱜ ᱠᱟᱱᱟ᱾ ᱟᱵᱚ ᱥᱟᱱᱛᱟᱲ ᱥᱚᱢᱟᱡᱽ ᱨᱮᱭᱟᱜ ᱥᱟᱹᱨᱤ ᱫᱷᱚᱨᱚᱢ ᱨᱮᱭᱟᱜ ᱡᱟᱦᱟᱸ ᱠᱟᱱᱟ, ᱟᱵᱚ ᱫᱚ ᱚᱱᱟ ᱞᱮᱠᱟ ᱛᱮᱜᱮ᱾ ᱵᱤᱥᱮᱥ ᱠᱚᱨᱮ ᱟᱨᱚ ᱡᱩᱣᱟᱹᱱ ᱵᱟᱹᱵᱩ ᱛᱟᱠᱚ, ᱯᱟᱹᱴᱷᱩᱣᱟᱹ ᱢᱟᱹᱭ ᱱᱩᱠᱩ ᱴᱷᱮᱱ ᱤᱧ ᱞᱟᱹᱭᱟ, ᱡᱟᱦᱟᱸ ᱫᱚ ᱱᱤᱛᱚᱜ ᱟᱵᱚ ᱥᱟᱹᱨᱤ ᱫᱷᱚᱨᱚᱢ ᱯᱟᱥᱱᱟᱣ ᱞᱟᱹᱜᱤᱫ ᱛᱮ ᱥᱮ ᱫᱷᱚᱨᱚᱢ ᱨᱟᱯᱟᱪᱟᱜ ᱞᱟᱹᱜᱤᱫ ᱛᱮ ᱢᱤᱫ ᱠᱟᱹᱴᱤᱡ ᱠᱷᱚᱱ ᱜᱚᱜᱚ ᱛᱟᱠᱚ ᱟᱵᱚ ᱡᱩᱫᱤ ᱵᱟᱹᱵᱩ ᱛᱟᱵᱚᱱ, ᱢᱟᱹᱭ ᱛᱟᱠᱚ ᱱᱩᱠᱩ ᱟᱵᱚ ᱵᱚᱱ ᱰᱟᱨᱦᱟᱣ ᱠᱚᱣᱟ, ᱛᱟᱦᱚᱞᱮ ᱠᱷᱟᱱ ᱱᱚᱜᱼᱚᱭ ᱡᱮ ᱫᱷᱚᱨᱚᱢ ᱠᱟᱹᱢᱤ ᱨᱮ ᱞᱟᱦᱟᱨᱮ ᱢᱮᱱᱟᱜ ᱯᱮᱭᱟ, ᱪᱟᱪᱳ ᱰᱤᱰᱟᱹ ᱨᱮᱜᱮ ᱠᱟᱹᱴᱤᱡ ᱠᱟᱹᱴᱤᱡ ᱵᱟᱹᱵᱩ ᱛᱟᱠᱚ ᱡᱚᱠᱷᱚᱱ ᱟᱯᱮ ᱫᱚ ᱠᱩᱠᱷᱤ ᱨᱮ ᱦᱮᱣ ᱨᱮᱯᱮ ᱦᱚᱵᱚᱨ ᱠᱟᱠᱚᱣᱟ, ᱱᱚᱣᱟ ᱥᱩᱨ ᱨᱮ ᱠᱷᱟᱛᱲᱟ ᱵᱟᱡᱟᱨ ᱪᱟᱞᱟᱜ ᱥᱚᱢᱚᱭ ᱡᱩᱫᱤ ᱠᱳᱱᱳ ᱪᱷᱟᱹᱛᱤᱠ ᱡᱟᱹᱛᱤᱭᱟᱜ ᱵᱚᱸᱜᱟ ᱴᱷᱟᱶ ᱯᱮ ᱧᱮᱞᱟ, ᱧᱟᱢᱟᱯᱮ, ᱟᱯᱮ ᱦᱚᱸᱯᱮ ᱰᱚᱵᱚᱜ ᱡᱚᱦᱟᱨᱟ ᱪᱟᱴᱠᱤ ᱠᱚ ᱵᱚᱡ ᱠᱟᱛᱮ, ᱟᱨ ᱵᱟᱹᱵᱩ ᱵᱤᱴᱤ ᱛᱟᱠᱚ ᱦᱚᱸ ᱛᱚᱛᱠᱟ ᱨᱮ ᱛᱩᱢᱵᱩᱫ ᱠᱟᱛᱮ ᱫᱚᱨᱠᱟᱨ ᱨᱮᱦᱚᱸ ᱯᱮ ᱛᱩᱢᱵᱩᱫ ᱠᱚᱣᱟ ᱟᱨ ᱡᱚᱦᱟᱨ ᱯᱮ ᱥᱮᱬᱟ ᱟᱠᱚᱣᱟ᱾ ᱠᱟᱹᱴᱤᱡ ᱠᱷᱚᱱ ᱪᱟᱪᱳ ᱱᱚᱣᱟ ᱥᱮᱬᱟ ᱵᱟᱝ ᱴᱷᱤᱠᱟ, ᱟᱵᱚ ᱫᱚ ᱫᱷᱚᱨᱚᱢ ᱵᱤᱨᱩᱫᱽ ᱨᱮᱵᱚᱱ ᱠᱟᱹᱢᱤᱭᱮᱫᱟ ᱵᱚᱱ᱾ ᱟᱵᱚ ᱵᱚᱱ ᱧᱮᱞᱟ, ᱪᱟᱞᱟᱣ ᱪᱟᱞᱟᱣ ᱛᱮ ᱡᱩᱫᱤ ᱦᱟᱲᱟᱢ ᱛᱷᱟᱱ ᱵᱚᱱ ᱧᱮᱞᱟ, ᱧᱟᱢᱟ, ᱟᱵᱚ ᱡᱟᱦᱮᱨ ᱛᱷᱟᱱ ᱵᱚᱱ ᱧᱮᱞᱟ, ᱚᱸᱰᱮ ᱟᱵᱚᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱵᱚ ᱡᱚᱦᱟᱨ ᱵᱚᱱ ᱥᱮᱬᱟ ᱟᱠᱚᱣᱟ᱾ ᱛᱚᱵᱮ ᱠᱷᱟᱱ ᱜᱮ ᱟᱵᱚ ᱫᱚ ᱥᱟᱹᱨᱤ ᱫᱷᱚᱨᱚᱢ ᱞᱮᱠᱟᱛᱮ ᱟᱵᱚᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱱᱩᱠᱩ ᱠᱚ ᱪᱟᱪᱚᱜ ᱟᱠᱚ᱾ ᱥᱟᱱᱟᱢ ᱥᱟᱹᱨᱤ ᱫᱷᱚᱨᱚᱢ ᱜᱚ ᱵᱟᱵᱟ, ᱵᱟᱹᱵᱩ, ᱵᱤᱴᱤ, ᱵᱮᱴᱟ ᱥᱟᱱᱟᱢ ᱠᱚ ᱥᱟᱹᱨᱤ ᱫᱷᱚᱨᱚᱢ ᱡᱤᱛᱠᱟᱹᱨ ᱤᱧ ᱯᱟᱥ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾